ᱥᱟᱱᱟᱢ ᱠᱚ ᱡᱚᱦᱟᱨ ᱜᱮ᱾ ᱟᱯᱮ ᱠᱚ ᱛᱟᱵᱚ ᱱᱚᱣᱟ ᱵᱞᱚᱜ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱚᱢᱤᱨ ᱴᱩᱰᱩ᱾ ᱟᱨ ᱛᱮᱦᱮᱧ ᱫᱚ ᱟᱹᱰᱤ ᱛᱟᱭᱚᱢ ᱛᱟᱭᱚᱢ ᱛᱮ ᱵᱷᱤᱰᱤᱭᱳ ᱵᱮᱱᱟᱣ ᱤᱧ ᱮᱦᱚᱵ ᱟᱠᱟᱫᱼᱟ ᱛᱟᱵᱚ᱾ ᱛᱮᱦᱮᱧ ᱫᱚ ᱟᱞᱮ ᱟᱹᱛᱩ ᱨᱮᱫᱚ ᱛᱟᱵᱚ ᱵᱟᱦᱟ ᱫᱚᱥᱟᱨ ᱦᱤᱞᱳᱜ ᱠᱟᱱᱟ᱾ ᱵᱟᱦᱟ ᱫᱚᱥᱟᱨ ᱦᱤᱞᱳᱜᱟᱜ ᱮᱱᱮᱡ ᱥᱮᱨᱮᱧ ᱠᱚ ᱡᱟᱦᱟᱸ ᱢᱮᱱᱟᱜᱼᱟ, ᱚᱱᱟ ᱫᱚ ᱟᱨ ᱢᱤᱫᱴᱮᱡ ᱵᱷᱤᱰᱤᱭᱳ ᱨᱤᱧ ᱟᱯᱞᱳᱰ ᱟᱠᱟᱫᱼᱟ, ᱚᱱᱟ ᱯᱮ ᱧᱮᱞ ᱫᱟᱲᱮᱭᱟᱜᱼᱟ ᱱᱟᱦᱟᱜ ᱛᱟᱵᱚ᱾ ᱛᱚ ᱛᱮᱦᱮᱧ ᱱᱤᱛᱚᱝ ᱫᱚ ᱯᱟᱠᱟᱯᱟᱠᱤ 3 ᱵᱟᱡᱟᱣ ᱜᱚᱫᱚᱜ ᱠᱟᱱᱟ, ᱛᱟᱨᱟᱥᱤᱧ 3 ᱵᱟᱡᱮ᱾ ᱟᱫᱚ ᱱᱤᱛᱚᱝ ᱫᱚᱵᱚ ᱚᱰᱚᱠ ᱟᱠᱟᱱᱟ, ᱟᱞᱮ ᱟᱹᱛᱩ ᱥᱩᱨ ᱨᱮ ᱢᱤᱫᱴᱮᱱ ᱥᱯᱳᱨᱴᱥ ᱦᱩᱭᱩᱜᱼᱟ ᱵᱚᱭᱦᱟ, ᱚᱸᱰᱮ ᱵᱚ ᱚᱰᱚᱠ ᱟᱠᱟᱱᱟ᱾ ᱟᱫᱚ ᱠᱟᱹᱥᱤᱭᱟᱹ ᱵᱮᱲᱟ ᱵᱟᱫᱟᱢ ᱯᱟᱦᱟᱲ ᱥᱩᱨ ᱨᱮ, ᱴᱷᱤᱠ ᱜᱮ, ᱫᱮᱞᱟ ᱵᱚ ᱪᱟᱞᱟᱜ ᱟᱵᱚ ᱚᱸᱰᱮ᱾ ᱟᱯᱮ ᱦᱚᱸ ᱛᱟᱵᱚ ᱠᱚᱱᱴᱤᱱᱤᱭᱩ ᱛᱟᱦᱮᱸ ᱠᱚᱜ ᱯᱮ ᱱᱚᱣᱟ ᱵᱷᱤᱰᱤᱭᱳ ᱨᱮ, ᱧᱮᱞ ᱟᱹᱜᱩᱭᱟᱵᱚ ᱪᱮᱫ ᱞᱮᱠᱟ ᱠᱚ ᱠᱚᱨᱟᱣᱮᱫᱼᱟ᱾ ᱛᱮᱦᱮᱧ ᱫᱚ ᱦᱩᱭᱩᱜ ᱠᱟᱱᱟ ᱯᱷᱮᱵᱽᱨᱩᱣᱟᱨᱤ 28 ᱛᱟᱹᱨᱤᱠᱷ, ᱟᱨ ᱠᱟᱹᱥᱤᱭᱟᱹ ᱵᱮᱲᱟ ᱨᱮᱫᱚ ᱱᱚᱣᱟ ᱟᱥᱟᱯᱟᱥᱤ ᱨᱮᱫᱚ ᱡᱚᱛᱚ ᱠᱷᱚᱱ ᱛᱟᱭᱚᱢ ᱛᱮ ᱥᱯᱳᱨᱴᱥ ᱦᱩᱭᱩᱜᱼᱟ᱾ ᱯᱨᱟᱭ ᱡᱚᱛᱚ ᱞᱮᱠᱟ ᱥᱯᱳᱨᱴᱥ ᱪᱟᱵᱟ ᱵᱟᱲᱟ ᱟᱠᱟᱱᱟ᱾ ᱟᱫᱚ ᱱᱚᱣᱟ ᱜᱮ ᱱᱚᱛᱮ ᱥᱟᱨᱮᱡ ᱟᱠᱟᱱᱟ, ᱱᱟᱯᱟᱭ ᱜᱮᱠᱚ ᱠᱚᱨᱟᱣᱟ᱾ ᱧᱮᱞᱟᱵᱚᱱ ᱱᱮᱥ ᱚᱠᱟ ᱞᱮᱠᱟ ᱠᱚ ᱥᱟᱡᱟᱣ ᱥᱟᱯᱲᱟᱣ ᱟᱠᱟᱫᱼᱟ, ᱪᱮᱫ ᱪᱮᱫ ᱠᱷᱮᱞ ᱠᱚᱠᱚ ᱠᱚᱨᱟᱣ ᱦᱚᱪᱚᱭᱮᱫ ᱠᱚᱣᱟ ᱚᱸᱰᱮ᱾ ᱦᱟᱸᱰᱮ ᱥᱮᱱ ᱠᱟᱛᱮ ᱱᱟᱝ ᱵᱚ ᱵᱟᱰᱟᱭ ᱠᱮᱭᱟ᱾ ᱛᱚ ᱫᱮᱞᱟ ᱵᱚ ᱥᱮᱱ ᱞᱮᱱ ᱜᱮᱵᱚ ᱠᱟᱹᱥᱤᱭᱟᱹ ᱵᱮᱲᱟ ᱥᱯᱳᱨᱴᱥ᱾ ᱛᱚ ᱵᱚᱭᱦᱟ ᱠᱚ, ᱱᱤᱛᱚᱝ ᱵᱚᱱ ᱥᱮᱴᱮᱨ ᱟᱠᱟᱱᱟ ᱱᱟᱦᱟᱜ ᱠᱟᱹᱥᱤᱭᱟᱹ ᱵᱮᱲᱟ ᱥᱯᱳᱨᱴᱥ᱾ ᱟᱫᱚ ᱥᱯᱳᱨᱴᱥ ᱴᱟᱺᱰᱤ ᱢᱟ ᱵᱟᱝᱟ, ᱚᱯᱮᱨᱟ ᱴᱟᱺᱰᱤ ᱥᱮᱫ ᱨᱮ ᱢᱮᱱᱟᱜ ᱵᱚᱱᱟ᱾ ᱚᱱᱟ ᱚᱯᱮᱨᱟ ᱴᱟᱺᱰᱤ ᱨᱮ ᱱᱚᱣᱟ ᱠᱚ ᱥᱮᱴᱤᱝ ᱵᱟᱲᱟ ᱠᱟᱱᱟ ᱩᱱᱠᱩ ᱠᱚᱣᱟᱜ᱾ ᱟᱵᱚ ᱧᱮᱞ ᱠᱚᱢᱟ᱾ ᱟᱨ ᱥᱯᱳᱨᱴᱥ ᱫᱚ ᱱᱟᱦᱟᱜ ᱱᱟᱭ ᱱᱟᱛᱮ ᱨᱮ, ᱚᱱᱟ ᱥᱩᱨ ᱨᱮᱜᱮ ᱦᱩᱭᱩᱜ ᱠᱟᱱᱟ ᱱᱟᱦᱟᱜ, ᱱᱚᱣᱟ ᱯᱟᱥᱴᱟ ᱨᱮ᱾ ᱚᱱᱛᱮ ᱵᱚ ᱪᱟᱞᱟᱜᱼᱟ ᱱᱟᱦᱟᱜ, ᱚᱠᱟ ᱞᱮᱠᱟ ᱠᱚ ᱡᱟᱨᱣᱟ ᱠᱟᱱᱟ ᱵᱚᱱ ᱧᱮᱞ ᱵᱟᱲᱟ ᱧᱚᱜ ᱠᱚᱣᱟ᱾ ᱟᱹᱞᱤᱧ ᱞᱤᱧ ᱚᱯᱮᱨᱟ ᱴᱟᱺᱰᱤ ᱥᱮᱫ ᱞᱤᱧ ᱫᱟᱬᱟᱱ ᱠᱟᱱᱟ ᱱᱟᱦᱟᱜ᱾ ᱢᱟ, ᱚᱯᱮᱨᱟ ᱴᱟᱺᱰᱤ ᱢᱟ ᱚᱸᱰᱮ ᱞᱟᱝ ᱧᱮᱞ ᱠᱮᱫ, ᱱᱤᱛᱚᱝ ᱫᱚ ᱥᱯᱳᱨᱴᱥ ᱴᱟᱺᱰᱤ᱾ ᱧᱟᱯᱟᱢ ᱟᱠᱟᱱᱟ ᱵᱚ ᱵᱷᱚᱸᱡᱽ ᱵᱨᱚ ᱥᱟᱞᱟᱜ᱾ ᱟᱫᱚ ᱜᱚᱢᱠᱮ, ᱢᱟ ᱞᱟᱹᱭ ᱵᱟᱲᱟ ᱧᱚᱜ ᱵᱤᱱ ᱢᱤᱫ ᱵᱟᱨ ᱯᱚᱫ, ᱧᱩᱛᱩᱢ ᱠᱚ, ᱟᱹᱛᱩ ᱠᱚ᱾ ᱟᱹᱞᱤᱧᱟᱜ ᱦᱚᱸ ᱪᱮᱱᱮᱞ ᱢᱮᱱᱟᱜᱼᱟ, ᱧᱮᱞ ᱵᱟᱲᱟ ᱟᱠᱟᱫ ᱞᱤᱧ ᱜᱮᱭᱟ ᱯᱮ ᱯᱟᱞᱮ ᱞᱳᱠᱟᱞ ᱠᱚᱨᱮ ᱫᱚ᱾ ᱰᱷᱮᱨ ᱫᱚ ᱵᱟᱹᱧ ᱯᱷᱮᱢᱟᱥ ᱟᱠᱟᱱᱟ, ᱦᱮᱸ᱾ ᱛᱚ ᱚᱱᱠᱟ ᱵᱮᱱᱟᱣ ᱵᱟᱲᱟᱭ ᱤᱧ ᱦᱚᱸ᱾ ᱟᱨ ᱤᱧᱟᱹᱜ ᱵᱞᱚᱜ ᱧᱩᱛᱩᱢ ᱫᱚ ᱵᱷᱚᱸᱡᱽ ᱵᱨᱚ, ᱧᱮᱞ ᱵᱟᱲᱟ ᱟᱠᱟᱫ ᱜᱮᱭᱟ ᱯᱮ ᱯᱟᱞᱮᱱ᱾ ᱟᱨ ᱵᱟᱯᱮ ᱧᱮᱞ ᱟᱠᱟᱫ ᱠᱷᱟᱱ ᱧᱮᱞ ᱯᱮ, ᱟᱨ ᱱᱩᱠᱤᱱ ᱜᱚᱢᱠᱮ ᱛᱟᱹᱠᱤᱱ, ᱱᱩᱠᱤᱱ ᱦᱚᱸ ᱥᱟᱯᱳᱨᱴ ᱠᱤᱱ ᱯᱮ, ᱡᱟᱦᱟᱸ ᱛᱤᱱᱟᱹᱜ ᱤᱧ ᱨᱮᱱ ᱥᱟᱵᱥᱠᱨᱟᱭᱵᱟᱨ ᱠᱚ ᱢᱮᱱᱟᱜ ᱠᱤᱱᱟ, ᱢᱮᱱᱟᱜ ᱯᱮᱭᱟ, ᱛᱚ ᱱᱩᱠᱤᱱ ᱦᱚᱸ ᱥᱟᱯᱳᱨᱴ ᱠᱤᱱ ᱯᱮ ᱱᱟᱦᱟᱜ᱾ ᱟᱨ ᱱᱚᱜᱼᱚ ᱱᱚᱝᱠᱟ ᱱᱤᱛᱚᱜ ᱥᱯᱚᱴ ᱧᱮᱞ ᱞᱮ ᱦᱮᱡ ᱟᱠᱟᱱᱟ ᱫᱤᱜᱷᱤᱭᱟ ᱵᱮᱲᱟ, ᱛᱚ ᱱᱚᱜᱼᱚ ᱱᱚᱝᱠᱟ ᱦᱮᱸ, ᱠᱟᱹᱥᱤᱭᱟ ᱵᱮᱲᱟ᱾ ᱫᱤᱜᱷᱤᱭᱟ ᱵᱮᱲᱟ ᱫᱚ ᱵᱟᱝ, ᱠᱟᱹᱥᱤᱭᱟ ᱵᱮᱲᱟ᱾ ᱦᱮᱸ, ᱛᱚ ᱱᱚᱜᱼᱚ ᱱᱚᱝᱠᱟ ᱴᱷᱤᱠ᱾ ᱨᱟᱹᱥᱠᱟᱹ ᱫᱷᱟᱨᱟ ᱵᱩᱡᱷᱟᱹᱜ ᱠᱟᱱᱟ, ᱩᱱᱟᱹᱜ ᱨᱟᱹᱥᱠᱟᱹ ᱵᱟᱝᱟ ᱮᱱᱨᱮᱦᱚᱸ ᱨᱟᱹᱥᱠᱟᱹ ᱫᱷᱟᱨᱟ ᱵᱩᱡᱷᱟᱹᱜ ᱠᱟᱱᱟ, ᱰᱷᱮᱨ ᱯᱮᱲᱟ ᱵᱟᱠᱚ ᱦᱮᱡ ᱟᱠᱟᱱᱟ᱾ ᱦᱳᱭ᱾ ᱦᱮᱸ, ᱛᱚ ᱪᱚᱞᱚ ᱴᱷᱤᱠ ᱜᱮᱭᱟ᱾ ᱴᱷᱤᱠ ᱜᱮᱭᱟ, ᱧᱟᱯᱟᱢ ᱟᱱᱟ ᱵᱚ ᱟᱨᱦᱚᱸ ᱟᱯᱮ ᱥᱯᱚᱴ ᱥᱮᱫ ᱠᱚ ᱫᱟᱬᱟ ᱵᱟᱲᱟ ᱟᱹᱜᱩ ᱧᱚᱜ ᱞᱮᱜᱮ᱾ ᱦᱮᱸ, ᱴᱷᱤᱠ ᱜᱮᱭᱟ ᱢᱟ᱾ ᱴᱷᱤᱠ ᱜᱮᱭᱟ ᱢᱟ᱾ ᱳᱠᱮ ᱢᱟ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱱᱚᱛᱮ ᱫᱚ ᱩᱱᱟᱹᱜ ᱵᱟᱠᱚ ᱡᱟᱨᱣᱟ ᱟᱠᱟᱱᱟ᱾ ᱡᱚᱛᱚ ᱧᱮᱧᱮᱞ ᱜᱮ᱾ ᱤᱭᱟᱹ ᱨᱮᱦᱚᱸ ᱦᱤᱡᱩᱜᱼᱟ ᱪᱮ? ᱵᱟᱹᱧ ᱧᱮᱞ ᱠᱮᱜᱼᱟ᱾ ᱪᱤᱞᱤ ᱧᱩᱛᱩᱢ ᱪᱮᱫ ᱞᱟᱹᱭ? ᱪᱚᱞᱚ! ᱵᱮᱱᱟᱣ ᱟᱠᱟᱱ ᱯᱮ᱾ ᱪᱟᱸᱫᱚ ᱠᱚ ᱦᱟᱹᱥᱩᱨᱚᱜ ᱞᱟᱹᱜᱤᱫ ᱟᱨ ᱥᱯᱳᱨᱴᱥ ᱧᱮᱞ ᱠᱷᱚᱱ ᱫᱚ ᱟᱬᱜᱟᱛ ᱠᱷᱚᱱ ᱜᱮᱞᱤᱧ ᱨᱩᱣᱟᱹᱲᱟᱞᱤᱧ ᱢᱮᱱᱮᱫᱼᱟ᱾ ᱟᱫᱚ ᱱᱮ ᱱᱤᱝᱠᱟᱹ ᱠᱚ ᱵᱷᱤᱲ ᱵᱟᱲᱟ ᱟᱠᱟᱱᱟ ᱛᱟᱵᱚ ᱧᱮᱞ ᱠᱚᱢᱟ᱾ ᱟᱫᱚ ᱨᱩᱣᱟᱹᱲ ᱟᱵᱚ ᱫᱮᱞᱟ ᱟᱵᱚ ᱯᱚᱨᱤᱵᱟᱨ ᱥᱮᱫ ᱵᱚ ᱫᱟᱬᱟ ᱵᱟᱲᱟ ᱟᱹᱜᱩ ᱧᱚᱜ ᱞᱟᱹᱜᱤᱫ᱾ ᱟᱨ ᱯᱟᱞᱮᱱ ᱰᱟᱱᱴᱟ ᱮᱱᱮᱡ ᱵᱩᱰᱷᱤ ᱵᱟᱹᱣᱲᱤ ᱠᱚᱫᱚ ᱵᱟᱹᱱᱩᱜ ᱟᱹᱱᱤᱡ, ᱵᱟᱠᱷᱟᱱ ᱠᱚ ᱦᱚᱦᱚ ᱵᱟᱲᱟ ᱠᱮᱭᱟ ᱦᱩᱱᱟᱹᱝ᱾ ᱫᱮᱞᱟ ᱵᱚ ᱨᱩᱣᱟᱹᱲ ᱱᱚᱛᱮ ᱠᱚ ᱧᱮᱞ ᱧᱚᱜ ᱯᱮ᱾ ᱱᱚᱛᱮ ᱠᱚᱫᱚ ᱩᱱᱟᱹᱜ ᱵᱷᱤᱲ ᱫᱚ ᱵᱟᱝᱟ, ᱚᱵᱚᱥᱥᱳᱭ ᱡᱟᱭᱜᱟ ᱦᱚᱸ ᱥᱮᱬᱟ ᱫᱷᱟᱨᱟ ᱢᱮᱱᱟᱜᱼᱟ ᱛᱚ, ᱚᱱᱟᱛᱮ ᱯᱷᱟᱸᱠᱟ ᱯᱷᱟᱸᱠᱟ ᱫᱷᱟᱨᱟ ᱵᱩᱡᱷᱟᱹᱜ ᱠᱟᱱᱟ᱾ ᱢᱤᱫ ᱧᱤᱫᱟᱹ ᱚᱯᱮᱨᱟ ᱱᱟᱦᱟᱜ ᱢᱮᱱᱟᱜᱼᱟ, ᱥᱳᱱᱟᱢᱚᱱᱤ ᱚᱯᱮᱨᱟ ᱛᱟᱵᱚ᱾ ᱯᱚᱨᱤᱵᱟ ᱫᱚᱠᱟᱱ ᱥᱮᱫ ᱨᱮ ᱥᱮᱴᱮᱨ ᱦᱩᱭ ᱟᱠᱟᱱᱟ᱾ ᱦᱟᱯᱮ ᱪᱮᱫ ᱯᱚᱨᱤᱵᱟ ᱠᱚᱵᱚ ᱠᱤᱨᱤᱧᱟ, ᱵᱚ ᱧᱮᱞ ᱧᱚᱜᱟ ᱱᱟᱦᱟᱜ᱾ ᱪᱮᱫ ᱠᱚ ᱦᱟᱛᱟᱣ ᱦᱩᱭᱩᱜᱼᱟ ᱯᱷᱤᱨ? ᱟᱲᱟᱜ ᱠᱚ, ᱥᱟᱠᱟᱢ ᱠᱚ᱾ ᱟᱲᱟᱜ ᱠᱚ, ᱥᱟᱠᱟᱢ᱾ ᱟᱨ ᱵᱤᱞᱟᱹᱛᱤ ᱠᱚ᱾ ᱵᱤᱞᱟᱹᱛᱤ ᱟᱹᱰᱤ ᱥᱚᱥᱛᱟ ᱠᱚ ᱚᱰᱚᱠ ᱟᱠᱟᱫᱼᱟ᱾ ᱤᱱᱟᱹ ᱵᱟᱦᱟ ᱤᱭᱟᱹ ᱜᱮ ᱪᱮ, ᱵᱟᱦᱟ ᱜᱮ ᱪᱮ? ᱪᱮᱫ ᱠᱚᱞᱚᱨ ᱨᱮᱱᱟᱜ ᱪᱮᱫ ᱞᱮᱠᱟ ᱨᱮ? ᱱᱚᱣᱟ ᱫᱚ ᱠᱚᱞᱚᱨ ᱜᱮ, ᱱᱚᱣᱟ ᱤᱛᱟᱹ ᱫᱚ ᱱᱚᱝᱠᱟᱱᱟᱜ᱾ ᱤᱛᱟᱹ ᱜᱮ ᱱᱚᱝᱠᱟᱱᱟᱜ᱾ ᱮᱛᱚᱦᱚᱵ ᱞᱤᱧ ᱧᱮᱞᱮᱫᱼᱟ, ᱱᱚᱜᱼᱚᱭ ᱛᱚᱨᱟ ᱱᱟᱣᱟ ᱠᱚᱵᱤ ᱧᱮᱞ ᱢᱟ ᱛᱟᱵᱚ, ᱥᱟᱥᱟᱝ ᱠᱚᱵᱤ᱾ ᱱᱚᱣᱟ ᱵᱷᱮᱜᱟᱨ ᱜᱮᱫᱚ᱾ ᱚᱱᱟ ᱜᱮ ᱱᱟᱦᱟᱜ ᱟᱵᱚ ᱵᱷᱤᱰᱤᱭᱳ ᱧᱚᱜ ᱠᱟᱜ ᱠᱟᱱᱟ, ᱦᱟᱯᱮ ᱱᱟᱣᱟ ᱜᱮᱵᱚ ᱧᱮᱞ ᱠᱮᱫ᱾ ᱪᱮᱫ ᱞᱮᱠᱟ ᱪᱚᱵᱚ ᱜᱚᱱᱚᱝ ᱟᱠᱟᱫ? 10 ᱴᱟᱠᱟ ᱜᱮ᱾ ᱟᱨ ᱱᱟᱹᱠᱩ ᱦᱚᱸ 10 ᱴᱟᱠᱟ ᱜᱮ? 10᱾ 10 ᱴᱟᱠᱟ᱾ ᱪᱮᱫ ᱞᱮᱠᱟ ᱫᱟᱢ ᱟᱠᱟᱫ ᱵᱷᱟᱹᱭ ᱵᱤᱱ ᱱᱚᱣᱟ ᱫᱚ? ᱦᱮᱸ? ᱟᱨ ᱱᱚᱣᱟ ᱫᱚ? ᱠᱟᱨᱩᱭᱞᱟ? 60 ᱴᱟᱠᱟ᱾ ᱟᱪᱪᱷᱟ᱾ ᱞᱟᱭᱤᱴ ᱠᱚᱠᱚ ᱡᱩᱞ ᱟᱠᱟᱫ, ᱱᱚᱜᱼᱚ ᱱᱚᱝᱠᱟ ᱧᱮᱞᱚᱜ ᱠᱟᱱᱟ ᱛᱟᱵᱚ᱾ ᱪᱮᱦᱨᱟ ᱫᱷᱟᱨᱟ ᱧᱮᱞᱚᱜ ᱠᱟᱱᱟ ᱱᱤᱛᱚᱝ ᱫᱚ᱾